हाय वीके, हाय बोलो, हाय बोलो। हाय, हाय, हाय। कैसा लगा आके, मतलब, चढ़ के? कौन है? कोई भी नहीं है, मतलब, वीडियो बना रहा हूँ। ᱦᱟᱭ, ᱵᱚᱦᱩᱛ ᱟᱪᱪᱷᱟ᱾ ᱥᱩᱨᱚᱵᱷᱤ, ᱠᱮᱭᱥᱟ ᱞᱟᱜᱟ? ᱪᱮᱫ ᱞᱮᱠᱟᱢ ᱟᱹᱭᱠᱟᱹᱣ ᱠᱮᱫᱟ? ᱦᱚᱲ ᱛᱮ ᱨᱚᱲ ᱢᱮ᱾ ᱟᱹᱰᱤ, ᱟᱹᱰᱤ ᱢᱚᱡᱽ᱾ ᱵᱷᱤᱭᱩ ᱢᱟ ᱟᱹᱰᱤ ᱢᱚᱡᱽ ᱜᱮ᱾ ᱟᱪᱪᱷᱟ, ᱵᱷᱤᱭᱩ ᱢᱟ᱾ ᱡᱚᱦᱟᱨ ᱜᱮ ᱥᱟᱱᱟᱢ ᱠᱚ᱾ ᱟᱥᱟᱢ ᱨᱮᱫᱚ ᱵᱚᱨᱛᱚᱢᱟᱱ ᱦᱩᱭᱩᱜ ᱠᱟᱱᱟ ᱵᱤᱦᱩ ᱯᱷᱮᱥᱴᱤᱵᱮᱞ, ᱟᱨ ᱵᱤᱦᱩ ᱯᱷᱮᱥᱴᱤᱵᱮᱞ ᱨᱮᱱᱟᱜ ᱛᱟᱞᱟ ᱦᱤᱞᱳᱜ ᱫᱚ ᱠᱚᱠᱲᱟᱡᱷᱟᱲ ᱰᱤᱥᱴᱨᱤᱠᱴ ᱨᱮᱱᱟᱜ ᱵᱟᱣᱠᱷᱩᱝᱜᱽᱨᱤ ᱵᱩᱨᱩ ᱨᱮ ᱦᱚᱲ ᱫᱮᱡᱚᱜ ᱠᱚ ᱪᱟᱞᱟᱜᱼᱟ᱾ ᱵᱩᱨᱩ ᱪᱚᱴ ᱨᱮ ᱢᱤᱫᱴᱮᱱ ᱵᱟᱛᱷᱟᱣ ᱢᱚᱱᱫᱤᱨ ᱢᱮᱱᱟᱜᱼᱟ, ᱚᱱᱟ ᱵᱩᱨᱩ ᱪᱚᱴ ᱨᱮ ᱢᱚᱱᱫᱤᱨ ᱨᱮᱠᱚ ᱰᱚᱵᱚᱜᱟ ᱟᱨ ᱠᱚ ᱯᱷᱮᱰᱚᱜᱼᱟ᱾ ᱛᱚ ᱚᱱᱟ ᱞᱮᱠᱟᱛᱮ ᱤᱧ ᱦᱚᱸ ᱱᱚᱜᱼᱚᱭ ᱯᱷᱳᱴᱳ ᱜᱟᱹᱰᱤ ᱨᱮ ᱪᱚᱜᱷᱟ ᱠᱟᱛᱮ ᱤᱧ ᱢᱚᱰᱷᱟᱣ ᱠᱟᱱᱟ᱾ ᱛᱚ ᱵᱞᱚᱜ ᱨᱮ ᱠᱚᱱᱴᱤᱱᱤᱭᱩ ᱜᱮ ᱡᱚᱲᱟᱣ ᱛᱟᱵᱚᱱ ᱯᱮ᱾ ᱟᱨ ᱵᱟᱨ ᱯᱮ ᱪᱟᱸᱫᱚ ᱠᱷᱚᱱ ᱵᱷᱤᱰᱤᱭᱳ ᱵᱟᱝ ᱦᱤᱡᱩᱜ ᱠᱟᱱ ᱛᱟᱦᱮᱱᱟ, ᱚᱱᱟ ᱨᱮᱱᱟᱜ ᱤᱠᱟᱹᱧ ᱠᱷᱚᱡᱚᱜ ᱠᱟᱱᱟ᱾ ᱠᱚᱠᱨᱟᱡᱷᱟᱨ ᱯᱷᱞᱟᱭᱳᱵᱷᱟᱨ, ᱥᱮᱠᱮᱱᱰ ᱯᱷᱞᱟᱭᱳᱵᱷᱟᱨ᱾ ᱮᱭ, ᱦᱚᱞᱮ ᱵᱚᱞᱮ᱾ वहाँ पे मिलेगा मास्क, यहीं पे मिलेगा शायद। ᱳᱭ, ᱯᱩᱨᱟ ᱢᱟᱥ ᱦᱚᱸᱵᱚᱱ ᱜᱮᱭᱟ, ᱢᱟᱥ᱾ ওয়ান টাইম খালি না? একদিনের জন্য। ᱧᱮᱞ ᱢᱮ ᱢᱟ, ᱨᱚᱛᱚᱱ ᱵᱷᱟᱭ ᱟᱨ ᱤᱧ ᱱᱚᱰᱮ ᱪᱚᱨᱟᱭᱠᱚᱞᱟ ᱨᱮ ᱢᱟᱥ ᱞᱤᱧ ᱠᱤᱨᱤᱧ ᱮᱫᱟ, ᱪᱮᱫᱟᱜ ᱥᱮ ᱠᱳᱨᱳᱱᱟ ᱥᱤᱡᱚᱱ ᱢᱟᱥ ᱫᱚ ᱡᱟᱹᱨᱩᱲᱟ᱾ ᱱᱤᱛᱚᱜ ᱵᱟᱭᱤᱠ ᱠᱚ ᱯᱟᱨᱠ ᱠᱟᱛᱮ ᱱᱤᱛᱚᱜ ᱟᱞᱮ ᱵᱩᱨᱩ ᱫᱮᱡᱚᱜ ᱞᱮ ᱢᱚᱰᱷᱟᱭᱮᱱᱟ᱾ ᱨᱚᱛᱚᱱ ᱵᱷᱟᱭ, ᱪᱮᱫ ᱞᱮᱠᱟᱢ ᱟᱹᱭᱠᱟᱹᱣ ᱮᱫᱟ ᱯᱷᱟᱨᱥᱴ ᱴᱟᱭᱤᱢ ᱵᱩᱨᱩ ᱨᱮ ᱫᱮᱡᱚᱜ? ᱮᱠᱫᱚᱢ ᱟᱹᱰᱤ ᱫᱮᱞᱟ ᱫᱟᱜ ᱵᱚᱱ ᱤᱫᱤᱭᱟ ᱦᱟᱸᱰᱮ᱾ ᱱᱚᱰᱮ ᱵᱚᱞᱮ ᱫᱟᱜ ᱯᱷᱨᱤ ᱠᱚ ᱮᱢᱚᱜ ᱠᱟᱱᱟ, ᱯᱷᱨᱤ ᱫᱟᱜ᱾ ᱟᱫᱚ ᱟᱞᱮ ᱞᱮ ᱦᱟᱛᱟᱣᱟ᱾ ᱫᱟᱜ ᱵᱚᱱ ᱦᱟᱛᱟᱣᱟ ᱱᱚᱰᱮ᱾ ᱫᱟᱜ, ᱵᱷᱚᱞᱮᱱᱴᱤᱭᱟᱨᱥ ᱠᱚ ᱫᱟᱜ ᱠᱚ ᱮᱢᱚᱜ ᱠᱟᱱᱟ᱾ पानी, पानी कितना करके? ना, ᱯᱷᱨᱤ? ᱯᱷᱨᱤ᱾ ᱟᱪᱪᱷᱟ᱾ ᱯᱷᱨᱤ দিয়ে আছে না? হ'ব, হ'ব᱾ ᱟᱢ ᱤᱫᱤ ᱠᱮᱫᱟᱢ? ᱱᱚᱰᱮ ᱯᱷᱨᱤ ᱛᱮ ᱫᱟᱜ ᱮᱢᱚᱜ ᱠᱚ ᱵᱮᱵᱚᱥᱛᱷᱟ ᱟᱠᱟᱫᱼᱟ, ᱪᱮᱫᱟᱜ ᱥᱮ ᱵᱩᱨᱩ ᱟᱹᱰᱤ ᱪᱚᱴ ᱫᱮᱡᱚᱜ ᱡᱟᱹᱨᱩᱲᱟ᱾ ᱚᱱᱟ ᱤᱭᱟᱹᱛᱮ ᱯᱷᱨᱤ ᱛᱮ ᱫᱟᱜ ᱠᱚ ᱵᱮᱵᱚᱥᱛᱷᱟ ᱟᱠᱟᱫᱼᱟ᱾ ᱟᱹᱰᱤ ᱠᱷᱩᱥᱤ᱾ ᱵᱩᱨᱩ ᱫᱮᱡᱚᱜ ᱞᱟᱦᱟᱨᱮ ᱰᱟᱦᱟᱨ ᱟᱲᱮ ᱟᱲᱮ ᱛᱮ ᱫᱚᱠᱟᱱ ᱢᱮᱱᱟᱜᱼᱟ᱾ ᱪᱮᱫᱟᱜ ᱥᱮ ᱟᱹᱰᱤ ᱜᱷᱟᱹᱲᱤᱡ ᱵᱩᱨᱩ ᱨᱮ ᱛᱟᱦᱮᱱ ᱡᱟᱹᱨᱩᱲᱟ, ᱞᱟᱸᱜᱟ᱾ ᱟᱞᱮ ᱦᱚᱸ ᱫᱟᱜ ᱞᱮ ᱠᱤᱨᱤᱧ ᱠᱮᱫᱟ ᱛᱷᱚᱲᱟ ᱜᱟᱱ᱾ ᱪᱮᱛᱟᱱ ᱨᱮ ᱫᱟᱜ ᱠᱚ ᱛᱮᱛᱟᱝ ᱞᱮ ᱞᱮᱠᱷᱟᱡ ᱪᱮᱫ ᱦᱚᱸ ᱵᱟᱞᱮ ᱧᱟᱢᱟ᱾ ᱟᱨ ᱵᱩᱨᱩ ᱫᱮᱡᱚᱜ ᱞᱟᱦᱟᱨᱮ ᱱᱚᱰᱮ ᱤᱱᱟᱹᱜ ᱢᱚᱡᱽ ᱦᱚᱨᱚᱜ ᱟᱜ, ᱪᱮᱫ ᱠᱚ ᱢᱮᱛᱟᱜᱼᱟ ᱱᱚᱣᱟ ᱫᱚ, ᱚᱞᱚᱝᱠᱟᱨ, ᱤᱱᱟᱹᱜ ᱢᱚᱡᱽ ᱠᱚ ᱟᱹᱜᱩ ᱠᱟᱜᱼᱟ᱾ भाई साहब, कहाँ से हो आप लोग? गुवाहाटी से। गुवाहाटी से, अच्छा, ठीक है। ᱧᱮᱞ ᱫᱟᱲᱮᱭᱟᱜ ᱠᱟᱱᱟ ᱯᱮ, ᱚᱨᱱᱟᱢᱮᱱᱴᱥ ᱜᱩᱣᱟᱦᱟᱴᱤ ᱠᱷᱚᱱᱟᱜ ᱠᱟᱱᱟ ᱵᱚᱞᱮ᱾ ᱟᱫᱚ ᱩᱱᱠᱩ ᱵᱩᱨᱩ ᱫᱮᱡᱚᱜ ᱞᱟᱦᱟᱨᱮ ᱱᱚᱣᱟ ᱠᱚᱠᱚ ᱦᱟᱛᱟᱣᱟ ᱥᱮ ᱯᱷᱮᱰ ᱠᱟᱛᱮ ᱦᱚᱸ ᱱᱚᱣᱟ ᱠᱚᱠᱚ ᱦᱟᱛᱟᱣᱟ᱾ चलिए भाई। चलो, चलो। अबे बहुत ऊंचा, मतलब कि चढ़ना चाहिए। जाना है, बहुत दूर का रास्ता है, बहुत ऊंचा का रास्ता है। कोई बात नहीं। तो अभी बहुत सारा पानी लेके आए हैं, ये देखो, बहुत सारा पानी है। ᱡᱚᱛᱚ ᱦᱚᱲ ᱢᱤᱫᱴᱮᱡ ᱢᱚᱱ ᱠᱟᱛᱮ ᱵᱩᱨᱩ ᱫᱮᱡᱚᱜ ᱠᱚ ᱦᱤᱡᱩᱜ ᱠᱟᱱᱟ᱾ ᱵᱩᱨᱩ ᱪᱚᱴ ᱨᱮ ᱢᱤᱫᱴᱮᱱ ᱢᱚᱱᱫᱤᱨ ᱢᱮᱱᱟᱜᱼᱟ, ᱴᱮᱢᱯᱚᱞ ᱢᱮᱱᱟᱜᱼᱟ, ᱵᱟᱛᱷᱟᱣ ᱢᱚᱱᱫᱤᱨ ᱢᱮᱱᱟᱜᱼᱟ᱾ ᱚᱱᱟᱨᱮ ᱵᱚᱞᱮ ᱠᱚ ᱰᱚᱵᱚᱜ ᱦᱚᱴᱚ ᱠᱟᱜᱼᱟ ᱟᱨ ᱠᱚ ᱯᱷᱮᱰᱚᱜᱼᱟ᱾ ᱡᱚᱛᱚ ᱦᱚᱲᱟᱜ ᱚᱱᱟ ᱢᱚᱱ ᱛᱟᱦᱮᱱᱟ᱾ ᱚᱱᱟ ᱤᱭᱟᱹᱛᱮ ᱟᱞᱮ ᱦᱚᱸᱞᱮ ᱜᱚᱴᱟᱣ ᱠᱟᱜᱼᱟ, ᱟᱞᱮ ᱦᱚᱸ ᱚᱱᱟ ᱢᱚᱱᱫᱤᱨ ᱪᱟᱞᱟᱣ ᱠᱟᱛᱮ ᱞᱮ ᱰᱚᱵᱚᱜ ᱦᱚᱴᱚ ᱠᱟᱜᱼᱟ᱾ ᱵᱟᱛᱷᱟᱣ ᱫᱚ ᱢᱤᱫᱴᱮᱡ ᱵᱚᱲᱚ ᱠᱚᱢᱤᱭᱩᱱᱤᱴᱤ ᱨᱮᱱ ᱜᱚᱰ ᱠᱟᱱᱟᱭ, ᱡᱮᱞᱮᱠᱟ ᱟᱵᱚᱨᱮᱱ ᱫᱚ ᱢᱟᱨᱟᱝ ᱵᱩᱨᱩ, ᱚᱱᱠᱟ ᱜᱮ ᱵᱚᱲᱚ ᱠᱚᱢᱤᱭᱩᱱᱤᱴᱤ ᱨᱮᱱ ᱜᱚᱰ ᱠᱟᱱᱟᱭ ᱵᱟᱛᱷᱟᱣ ᱫᱚ᱾ ᱵᱩᱨᱩ ᱫᱮᱡᱚᱜ ᱞᱟᱦᱟᱨᱮ ᱠᱨᱚᱥ ᱞᱮ ᱧᱩᱭᱫᱟ, ᱪᱮᱫᱟᱜ ᱥᱮ ᱮᱱᱟᱨᱡᱤ ᱤᱱᱠᱨᱤᱡᱚᱜᱼᱟ, ᱥᱮ ᱪᱮᱫ? ᱱᱚᱣᱟ ᱧᱩ ᱞᱮᱠᱷᱟᱱ ᱮᱱᱟᱨᱡᱤ ᱤᱱᱠᱨᱤᱡᱚᱜᱼᱟ, ᱦᱮᱸ ᱥᱮ? ᱮᱠᱫᱚᱢ, ᱯᱩᱨᱟᱹ, ᱟᱪᱪᱷᱟ, ᱴᱷᱤᱠ ᱜᱮᱭᱟ᱾ ᱚᱱᱟ ᱤᱭᱟᱹ ᱠᱚ ᱠᱷᱚᱱ, ᱠᱳᱞᱰ ᱰᱨᱤᱝᱠ ᱥᱳᱞᱰ ᱰᱨᱤᱝᱠ ᱠᱚ ᱠᱷᱚᱱ ᱱᱚᱣᱟ ᱫᱚ ᱢᱚᱡᱽ ᱜᱮᱭᱟ᱾ ᱱᱮᱪᱟᱨᱟᱞ ᱮᱠᱫᱚᱢ, ᱦᱮᱸ? ᱦᱮᱸ, ᱱᱮᱪᱟᱨᱟᱞ ᱜᱮᱭᱟ᱾ ᱜᱚᱰ᱾ ᱱᱤᱛᱚᱜ ᱫᱚ ᱦᱟᱨᱚᱱ ᱥᱴᱟᱨᱴ ᱱᱟ, ᱦᱟᱨᱚᱱ ᱫᱚ ᱡᱟᱦᱟᱸ ᱞᱮᱠᱟᱛᱮ ᱫᱮᱡᱚᱜ ᱡᱟᱹᱨᱩᱲᱟ ᱵᱩᱨᱩ ᱨᱮ᱾ काफी ज्यादा। भाई साहब, इन लोगों को देखो। ᱯᱷᱟᱨᱥᱴ ᱠᱟᱹᱴᱤᱡ ᱜᱮ ᱢᱚᱱᱫᱤᱨ ᱧᱟᱢᱚᱜᱼᱟ᱾ ᱡᱮᱞᱮᱠᱟ ᱵᱩᱰᱷᱤ ᱦᱟᱲᱟᱢ ᱦᱚᱲ ᱫᱚ ᱪᱚᱴ ᱢᱚᱱᱫᱤᱨ ᱫᱷᱟᱹᱵᱤᱡ ᱵᱟᱠᱚ ᱫᱮᱡ ᱫᱟᱲᱮᱭᱟᱜᱼᱟ, ᱚᱱᱟ ᱤᱭᱟᱹᱛᱮ ᱱᱚᱰᱮ ᱠᱷᱚᱡ ᱰᱚᱵᱚᱜ ᱠᱟᱛᱮ ᱠᱚ ᱨᱩᱣᱟᱹᱲᱚᱜᱼᱟ᱾ ᱟᱹᱰᱤ ᱛᱮ ᱟᱹᱰᱤ ᱫᱟᱲᱟᱝ ᱟᱞᱮ ᱦᱚᱸ, ᱪᱮᱫᱟᱜ ᱥᱮ ᱯᱷᱟᱨᱥᱴ ᱴᱟᱭᱤᱢ ᱵᱩᱨᱩ ᱞᱮ ᱫᱮᱡᱚᱜ ᱠᱟᱱᱟ᱾ ᱳ ᱥᱚᱨᱤ, ᱤᱧᱟᱹᱜ ᱫᱚ ᱥᱮᱠᱮᱱᱰ ᱴᱟᱭᱤᱢ ᱠᱟᱱᱟ, ᱥᱮᱠᱮᱱᱰ ᱴᱟᱭᱤᱢ ᱵᱩᱨᱩᱧ ᱫᱮᱡᱚᱜ ᱠᱟᱱᱟ᱾ ᱢᱮᱱᱠᱷᱟᱱ ᱤᱧ ᱨᱮᱱ ᱜᱟᱛᱮ ᱠᱚᱫᱚ ᱯᱷᱟᱨᱥᱴ ᱴᱟᱭᱤᱢ ᱠᱚ ᱫᱮᱡᱚᱜ ᱠᱟᱱᱟ᱾ First time, first time ever. It's very hard to climb, yes or not, bro? Bro, it's very hard. बहुत hard, बहुत। ᱱᱤᱛ ᱢᱟ ᱡᱟᱥᱴ ᱡᱟᱥᱴ ᱞᱮ ᱥᱩᱨᱩ ᱠᱟᱱᱟ, ᱡᱟᱥᱴ ᱮᱱᱮ ᱜᱮᱞᱮ ᱫᱮᱡ ᱠᱟᱱᱟ, ᱢᱮᱱᱠᱷᱟᱱ ᱯᱤᱠᱪᱟᱨ ᱟᱵᱷᱤ ᱵᱟᱠᱤ ᱦᱮ᱾ ᱪᱚᱴ ᱫᱮᱡ ᱠᱟᱛᱮ ᱡᱩᱫᱤ ᱞᱟᱛᱟᱨ ᱥᱮᱫ ᱠᱚᱭᱚᱜ ᱞᱮᱠᱷᱟᱡ ᱱᱚᱝᱠᱟ ᱟᱹᱭᱠᱟᱹᱜ ᱠᱟᱱᱟ, ᱧᱩᱨᱦᱟᱹ ᱞᱮᱠᱟ ᱟᱹᱭᱠᱟᱹᱜ ᱠᱟᱱᱟ᱾ ᱞᱟᱛᱟᱨ ᱥᱮᱫ ᱟᱞᱚᱯᱮ, ᱳᱭ, ᱞᱟᱛᱟᱨ ᱥᱮᱫ, ᱞᱟᱛᱟᱨ ᱥᱮᱫ ᱟᱞᱚᱯᱮ ᱠᱚᱭᱚᱜ, ᱮᱭ, ᱵᱟᱝᱠᱷᱟᱡ ᱯᱮ ᱩᱞᱴᱟᱹ ᱧᱩᱨᱦᱟᱹᱜᱼᱟ᱾ ᱡᱤᱨᱟᱹᱣ ᱞᱮᱱᱟᱞᱮ, ᱢᱮᱱᱠᱷᱟᱱ ᱟᱨᱦᱚᱸ ᱞᱮ ᱮᱦᱚᱵ ᱱᱟ᱾ ᱟᱹᱰᱤ ᱦᱟᱨᱚᱱ ᱜᱮ ᱟᱹᱭᱠᱟᱹᱜ ᱠᱟᱱᱟ ᱛᱚ᱾ ᱜᱚᱜᱚ ᱠᱚ ᱱᱚᱣᱟ ᱠᱚᱨᱮ ᱠᱚ ᱫᱩᱲᱩᱵ ᱵᱟᱲᱟᱣ ᱠᱟᱱᱟ᱾ ᱩᱨᱤ ᱯᱷᱤᱞᱢ ᱨᱮᱱᱟᱜ ᱨᱤᱦᱟᱨᱥᱟᱞ ᱪᱟᱞᱟᱜ ᱠᱟᱱ ᱞᱮᱠᱟ, ᱦᱮᱸ? ᱳᱦ, ᱟᱥᱛᱮ ᱥᱮ ᱡᱟᱣ ᱵᱷᱟᱭ᱾ ᱵᱟᱹᱭᱥᱟᱹᱜᱩ ᱢᱮᱞᱟ ᱠᱚᱢᱤᱴᱤ ᱱᱚᱸᱰᱮ ᱠᱷᱚᱱ ᱢᱤᱫᱴᱮᱡ ᱵᱮᱵᱚᱥᱛᱷᱟ ᱠᱚ ᱫᱚᱦᱚ ᱠᱟᱜᱼᱟ, ᱵᱟᱵᱮᱨ ᱨᱮ ᱥᱟᱵ ᱠᱟᱛᱮ ᱚᱨ ᱫᱮᱡᱚᱜ ᱡᱟᱹᱨᱩᱲᱟ, ᱟᱹᱰᱤ ᱢᱚᱡᱽ᱾ ᱪᱮᱫᱟᱜ ᱥᱮ ᱠᱩᱲᱤ ᱠᱚ ᱵᱟᱠᱚ ᱫᱮᱡ ᱫᱟᱲᱮᱭᱟᱜ ᱤᱭᱟᱹᱛᱮ ᱱᱚᱝᱠᱟ ᱠᱚ ᱵᱮᱱᱟᱣ ᱠᱟᱜᱼᱟ᱾ ᱟᱨ ᱱᱚᱜᱼᱚᱭ ᱟᱞᱮ ᱫᱚ ᱤᱱᱟᱹᱜ ᱜᱮᱭᱟᱞᱮ, ᱞᱟᱦᱟ ᱩᱛᱟᱹᱨ ᱨᱮ ᱵᱷᱟᱭ ᱨᱚᱛᱚᱱ, ᱛᱟᱞᱟᱨᱮ ᱥᱚᱝᱠᱚᱨ ᱟᱨ ᱯᱨᱚᱫᱤᱯ, ᱟᱨ ᱞᱟᱥᱴ ᱨᱮ ᱢᱤᱱᱟᱹᱧ ᱜᱮᱭᱟ ᱤᱧ᱾ ᱢᱚᱡᱟ᱾ ᱮᱵᱷᱨᱤ ᱤᱭᱟᱨ ᱱᱚᱝᱠᱟ ᱜᱮ ᱱᱚᱣᱟ BTAD area ᱨᱮᱱ ᱠᱚᱲᱟ ᱠᱩᱲᱤ ᱦᱮᱡ ᱠᱟᱛᱮ ᱱᱚᱰᱮ ᱵᱩᱨᱩ ᱫᱮᱡᱚᱜ ᱠᱚ ᱦᱤᱡᱩᱜᱼᱟ᱾ ᱟᱹᱰᱤ ᱜᱮ ᱦᱟᱨᱚᱱ ᱠᱟᱱᱟ᱾ ᱥᱚᱝᱠᱚᱨ ᱠᱟᱱᱟ᱾ ᱧᱩᱨᱦᱟᱹᱭᱱᱟ ᱥᱮ? ᱰᱷᱮᱨ ᱞᱟᱯᱟ᱾ ᱵᱤᱴᱤ ᱠᱚ, ᱫᱤᱫᱤ ᱛᱟᱠᱚ ᱱᱚᱣᱟ ᱠᱚᱨᱮ ᱡᱤᱨᱟᱹᱣ ᱠᱟᱱᱟ ᱠᱚ, ᱫᱩᱲᱩᱵ ᱠᱟᱱᱟ ᱠᱚ ᱞᱟᱸᱜᱟ ᱛᱮ᱾ ও ভাই, অলপ চাইড দে তো। आजकल शायद 27 ऐसा जाता है। मैंने ये खरीदा था 31 से। लास्ट ईयर खरीदा था, लास्ट ईयर। ᱵᱩᱨᱩ ᱵᱟᱨᱟᱵᱟᱨᱤ ᱞᱮ ᱫᱮᱡ ᱮᱱᱟ ᱯᱟᱥᱮᱡ᱾ ᱟᱫᱚ ᱢᱤᱫᱴᱮᱡ ᱱᱚᱰᱮ ᱟᱹᱰᱤ ᱢᱚᱡᱽ ᱡᱟᱭᱜᱟ ᱢᱮᱱᱟᱜᱼᱟ, ᱫᱷᱤᱨᱤ ᱢᱮᱱᱟᱜᱼᱟ ᱱᱚᱣᱟ ᱪᱮᱛᱟᱱ ᱨᱮ, ᱟᱹᱰᱤ ᱢᱚᱡᱽ ᱦᱚᱲ ᱠᱚ ᱯᱷᱳᱴᱳᱜᱼᱟ᱾ ᱚᱱᱟ ᱤᱭᱟᱹᱛᱮ ᱱᱚᱰᱮ ᱟᱞᱮ ᱞᱮ ᱡᱤᱨᱟᱹᱣ ᱠᱟᱱᱟ᱾ ᱟᱨ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱞᱟᱛᱟᱨ ᱥᱮᱫ, ᱱᱤᱛ ᱟᱞᱮ ᱵᱩᱨᱩ ᱪᱚᱴ ᱨᱮ ᱢᱮᱱᱟᱜ ᱞᱮᱭᱟ, ᱢᱮᱱᱠᱷᱟᱱ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ ᱦᱟᱱᱮ ᱥᱟᱨᱡᱚᱢ ᱵᱟᱜᱟᱱ ᱤᱱᱟᱹᱜ ᱞᱟᱹᱴᱩ, ᱢᱮᱱᱠᱷᱟᱱ ᱟᱞᱮ ᱱᱤᱛᱚᱜ ᱫᱚ ᱦᱚᱸᱜᱼᱚ ᱱᱚᱸᱰᱮ ᱞᱮ ᱛᱤᱭᱟᱹᱜᱟ, ᱢᱮᱱᱠᱷᱟᱱ ᱱᱤᱛ ᱟᱨᱦᱚᱸ ᱵᱟᱨᱟᱵᱟᱨᱤ ᱫᱮᱡᱚᱜ ᱨᱮᱱᱟᱜ ᱢᱮᱱᱟᱜᱼᱟ᱾ ᱵᱟᱨᱟᱵᱟᱨᱤ ᱨᱮ ᱢᱮᱱᱟᱜ ᱞᱮᱭᱟ, ᱟᱨᱦᱚᱸ ᱫᱮᱡᱚᱜ ᱨᱮᱱᱟᱜ ᱢᱮᱱᱟᱜᱼᱟ᱾ ᱮᱠᱫᱚᱢ ᱪᱚᱴ ᱩᱛᱟᱹᱨ ᱞᱮ ᱫᱮᱡᱚᱜᱼᱟ, ᱟᱯᱮ ᱧᱮᱞ ᱨᱮᱜᱮ ᱛᱟᱦᱮᱱ ᱛᱟᱵᱚᱱ ᱯᱮ᱾ ᱠᱟᱴᱟ ᱯᱤᱪᱷᱟᱹ ᱞᱮᱱ ᱛᱟᱭᱟ ᱵᱟᱝ? ᱳ ᱵᱷᱟᱭ, ᱪᱮᱫ ᱞᱮᱠᱟ ᱟᱹᱭᱠᱟᱹᱜ ᱠᱟᱱᱟ ᱫᱮᱡᱚᱜ ᱛᱮ? ᱵᱟᱹᱲᱤᱡ ᱞᱟᱸᱜᱟ᱾ ᱞᱟᱸᱜᱟ? ᱟᱨᱦᱚᱸ ᱫᱮᱡᱚᱜ ᱡᱟᱹᱨᱩᱲᱟ᱾ ᱟᱨᱦᱚᱸ ᱫᱮᱡᱚᱜ ᱡᱟᱹᱨᱩᱲᱟ᱾ ᱵᱟᱹᱵᱩ, ᱦᱟᱭ ᱠᱷᱟᱞᱟᱢ, ᱦᱟᱭ, ᱦᱟᱭ᱾ ᱦᱟᱭ᱾ ᱦᱟᱭ, ᱰᱤ ᱦᱮᱸᱫᱮ, ᱦᱟᱭ᱾ ᱦᱟᱭ, ᱱᱟᱝ ᱢᱟᱠ ᱠᱟ ᱡᱚᱝ ᱨᱩᱝ ᱟᱵᱚ᱾ ᱳ᱾ ᱧᱮᱞ ᱫᱟᱲᱮᱭᱟᱜ ᱠᱟᱱᱟ ᱵᱚᱱ, ᱟᱵᱚ ᱞᱟᱹᱜᱤᱫ ᱛᱤᱱᱟᱹᱜ ᱠᱚᱥᱴᱚᱜ ᱠᱟᱱᱟ᱾ ᱮᱠᱫᱚᱢ ᱟᱹᱰᱤ ᱜᱮᱞᱮ ᱞᱟᱸᱜᱟ ᱪᱟᱵᱟᱣ ᱠᱟᱱᱟ᱾ ᱱᱤᱛᱚᱜ ᱛᱷᱚᱲᱟ ᱯᱞᱮᱱ ᱡᱟᱭᱜᱟ ᱧᱟᱢ ᱠᱟᱱᱟ᱾ ᱪᱮᱫ ᱠᱚ ᱢᱮᱛᱟᱜᱼᱟ ᱚᱱᱟ ᱫᱚ, ᱯᱞᱮᱱ ᱡᱟᱭᱜᱟ ᱫᱚ? ᱯᱞᱮᱴᱳ ᱥᱮ ᱪᱮᱫ ᱠᱚ ᱢᱮᱛᱟᱜᱼᱟ? ᱯᱞᱮᱴᱳ ᱠᱚ ᱢᱮᱛᱟᱜᱼᱟ᱾ ᱯᱞᱮᱴᱳ ᱥᱮᱫ ᱛᱮ ᱵᱟᱞᱮ ᱵᱟᱰᱟᱭᱟ ᱤᱱᱟᱹᱜ ᱢᱚᱡᱽ ᱫᱚ᱾ ᱵᱩᱨᱩ ᱪᱮᱛᱟᱱ ᱨᱮ ᱯᱞᱮᱱ ᱡᱟᱭᱜᱟ ᱧᱟᱢ ᱠᱟᱱᱟ᱾ ᱱᱤᱛᱚᱜ ᱫᱚ ᱟᱨᱦᱚᱸ ᱪᱚᱴ ᱛᱮᱞᱮ ᱨᱟᱠᱟᱵᱚᱜᱼᱟ᱾ ᱟᱹᱰᱤ ᱫᱤᱱ ᱨᱮᱧ ᱫᱮᱡ ᱞᱮᱱᱟ, ᱯᱟᱥᱮᱡ 6-7 ᱵᱚᱪᱷᱚᱨ ᱜᱟᱱ ᱦᱩᱭᱩᱜ ᱠᱟᱱᱟ᱾ ᱫᱮᱡᱚᱜ ᱥᱚᱢᱚᱭ ᱢᱤᱫᱴᱮᱡ ᱡᱷᱟᱨᱱᱟᱧ ᱧᱟᱢ ᱞᱮᱫᱟ᱾ ᱱᱚᱣᱟ ᱡᱷᱟᱨᱱᱟ ᱨᱮ ᱤᱱᱟᱹᱜ ᱢᱚᱡᱽ ᱵᱨᱤᱡᱽ ᱠᱚ ᱵᱮᱱᱟᱣ ᱠᱟᱜᱼᱟ, ᱠᱟᱴ ᱛᱮ ᱯᱷᱩᱞ ᱠᱚ ᱵᱮᱱᱟᱣ ᱠᱟᱜᱼᱟ᱾ ᱵᱟᱹᱵᱩ ᱛᱟᱠᱚ, ᱢᱟᱹᱭ ᱛᱟᱠᱚ ᱯᱮ ᱧᱮᱞ ᱫᱟᱲᱮ ᱠᱚᱣᱟ, ᱡᱷᱟᱨᱱᱟ ᱫᱟᱜ ᱠᱚ ᱧᱩᱭᱫᱟ, ᱵᱳᱛᱚᱞ ᱠᱚᱨᱮ ᱠᱚ ᱵᱷᱚᱨᱟᱣ ᱫᱟ, ᱪᱮᱫᱟᱜ ᱥᱮ ᱱᱚᱣᱟ ᱵᱩᱨᱩ ᱪᱚᱴ ᱨᱮ ᱫᱚᱠᱟᱱ ᱜᱮ ᱵᱟᱹᱱᱩᱜᱼᱟ᱾ Mountain trekker. ᱡᱚᱛᱟ ᱨᱮᱱᱟᱜ ᱦᱟᱞᱚᱛ ᱧᱮᱞ ᱯᱮ, ᱤᱧᱟᱹᱜ ᱵᱞᱮᱠ ᱠᱟᱞᱟᱨ ᱨᱮᱱᱟᱜ ᱡᱚᱛᱟ ᱱᱤᱛᱚᱜ ᱦᱳᱣᱟᱭᱤᱴ ᱥᱮᱫ ᱪᱟᱞᱟᱜ ᱠᱟᱱᱟ᱾ ᱱᱚᱝᱠᱟ ᱯᱮ ᱧᱮᱞ ᱫᱟᱲᱮ ᱠᱚᱣᱟ ᱟᱫᱚᱢ ᱠᱚᱫᱚ ᱢᱟᱫ ᱨᱮ ᱛᱤᱨᱩᱵ ᱛᱤᱨᱩᱵ ᱛᱮ, ᱢᱟᱫ, ᱪᱮᱫ ᱠᱚ ᱢᱮᱛᱟᱜᱼᱟ, ᱢᱟᱫ ᱴᱷᱮᱸᱜᱟ ᱨᱮ ᱛᱤᱨᱩᱵ ᱛᱤᱨᱩᱵ ᱛᱮᱠᱚ ᱦᱤᱡᱩᱜ ᱠᱟᱱᱟ᱾ ᱚᱱᱠᱟ ᱞᱮᱠᱟᱛᱮ ᱤᱧ ᱦᱚᱸ ᱮᱠᱫᱚᱢ ᱤᱧ ᱞᱟᱸᱜᱟᱣ ᱠᱟᱱᱟ᱾ ᱱᱚᱰᱮ ᱞᱟᱹᱴᱩ ᱫᱷᱤᱨᱤ ᱨᱮ ᱚᱞ ᱢᱮᱱᱟᱜᱼᱟ ᱵᱟᱠᱷᱩᱝᱜᱽᱨᱤ, ᱪᱮᱫᱟᱜ ᱥᱮ ᱱᱚᱣᱟ ᱵᱩᱨᱩ ᱨᱮᱱᱟᱜ ᱧᱩᱛᱩᱢ ᱜᱮ ᱠᱟᱱᱟ ᱵᱟᱠᱷᱩᱝᱜᱽᱨᱤ᱾ ᱚᱠᱟ ᱞᱮᱠᱟᱛᱮ ᱠᱮᱢᱮᱨᱟ ᱢᱮᱱ ᱫᱚᱧ ᱫᱚᱦᱚ ᱠᱤᱧᱟ᱾ ᱦᱤᱡᱩᱜ ᱯᱮ ᱵᱟᱠᱷᱩᱝᱜᱽᱨᱤ, ᱵᱟᱠᱷᱩᱝᱜᱽᱨᱤ ᱯᱷᱮᱥᱴᱤᱵᱷᱟᱞ ᱵᱚᱪᱷᱚᱨ ᱨᱮᱱᱟᱜ ᱛᱤᱦᱤᱧᱟᱜ ᱫᱤᱱ᱾ ᱱᱚᱣᱟ BTAD area ᱨᱮᱱᱟᱜ ᱛᱤᱱᱟᱹᱜ ᱵᱟᱭᱤᱠ ᱯᱮ ᱧᱮᱞᱟ, ᱛᱤᱱᱟᱹᱜ ᱠᱩᱲᱤ ᱠᱚᱲᱟ ᱯᱮ ᱧᱮᱞ ᱠᱚᱣᱟ, ᱦᱮᱡ ᱫᱟᱲᱮᱭᱟᱜᱼᱟ ᱯᱮ ᱱᱚᱰᱮ ᱟᱨ ᱯᱮ ᱧᱮᱞ ᱫᱟᱲᱮᱭᱟᱠᱚᱣᱟ᱾ ᱦᱟᱭ ᱠᱷᱟᱞᱟᱢ, ᱠᱮᱢᱮᱨᱟ, ᱜᱟᱥᱮ ᱦᱟᱭ ᱠᱷᱟᱞᱟᱢ ᱨᱟ, ᱦᱟᱭ᱾ ᱦᱟᱭ᱾ ᱚᱵᱤᱱᱤ ᱯᱷᱨᱟᱭ ᱱᱮ? ᱱᱚᱞᱵᱟᱨ ᱱᱤ᱾ ᱦᱟᱭ᱾ ᱤᱧ ᱨᱮᱱ ᱫᱩᱞᱟᱹᱲᱤᱭᱟᱹ ᱠᱚ, ᱵᱷᱤᱭᱩᱣᱟᱨᱥ ᱠᱚ, ᱢᱟᱱᱮ ᱮᱠᱫᱚᱢ ᱞᱟᱸᱜᱟ ᱪᱟᱵᱟᱣ ᱠᱟᱹᱱᱟᱹᱧ, ᱟᱹᱰᱤ ᱞᱟᱸᱜᱟ ᱟᱹᱭᱠᱟᱹᱜ ᱠᱟᱱᱟ᱾ ᱱᱚᱰᱮ ᱟᱨ ᱛᱷᱚᱲᱟ ᱞᱮ ᱫᱮᱡ ᱞᱮᱱᱠᱷᱟᱱ ᱟᱞᱮ ᱪᱚᱴ ᱩᱛᱟᱹᱨ ᱨᱮᱱᱟᱜ ᱢᱚᱱᱫᱤᱨ ᱞᱮ ᱛᱤᱭᱟᱹᱜᱟ᱾ ᱱᱚᱰᱮ ᱞᱮ ᱡᱤᱨᱟᱹᱣ ᱠᱟᱱᱟ, ᱮᱠᱫᱚᱢ ᱞᱟᱸᱜᱟ ᱟᱹᱭᱠᱟᱹᱜ ᱠᱟᱱᱟ᱾ ᱱᱩᱠᱤᱱ ᱦᱚᱸ ᱟᱹᱰᱤ ᱛᱮᱫ ᱞᱟᱸᱜᱟ ᱢᱮᱱᱟᱜ ᱠᱤᱱᱟ, ᱟᱹᱣᱨᱤ ᱞᱮ ᱛᱤᱭᱟᱹᱜᱟ᱾ ᱟᱨ ᱟᱞᱚᱯᱮ ᱢᱮᱱᱟ ᱵᱚᱭᱦᱟ, ᱡᱤᱱᱫᱮᱜᱤ ᱨᱮ ᱱᱚᱝᱠᱟ ᱞᱟᱸᱜᱟ ᱵᱟᱹᱧ ᱟᱹᱭᱠᱟᱹᱣ ᱠᱟᱫᱟ᱾ ᱯᱷᱟର୍ᱥᱴ ᱴᱟᱭᱤᱢ ᱤᱧ ᱯᱷᱤᱞ ᱫᱟ ᱱᱚᱝᱠᱟ ᱞᱟᱸᱜᱟ᱾ ᱟᱨ ᱢᱤᱫᱴᱮᱱ ᱵᱚᱱ ᱧᱮᱞᱮᱭᱟ, ᱱᱩᱭ ᱫᱚ ᱫᱤᱫᱤ ᱵᱮᱱᱟᱣ ᱟᱠᱟᱱ ᱛᱟᱵᱚᱱᱟ, ᱴᱩᱴᱤᱨᱚᱜ ᱠᱟᱱ ᱛᱟᱵᱚᱱᱟ᱾ ᱦᱟᱞᱟᱛ ᱠᱷᱟᱨᱟᱯ ᱜᱮᱭᱟ᱾ अपना मंजिल आ गया भाई। ᱯᱷᱟᱭᱱᱟᱞᱤ ᱥᱮᱴᱮᱨ ᱱᱟᱞᱮ ᱱᱤᱛᱚᱜ ᱵᱟᱠᱷᱩᱝᱜᱽᱨᱤ ᱥᱤᱵᱟ ᱢᱚᱱᱫᱤᱨ, ᱵᱟᱵᱟ ᱥᱤᱵᱟ, ᱵᱟᱵᱟ ᱥᱤᱵ᱾ ᱱᱤᱛᱚᱜ ᱱᱚᱰᱮ ᱟᱞᱮ ᱰᱚᱵᱚᱜ ᱟᱞᱮ, ᱢᱮᱱᱠᱷᱟᱱ ᱱᱚᱣᱟ ᱠᱚᱨᱮ ᱞᱮ ᱫᱟᱬᱟ ᱵᱟᱲᱟ ᱠᱟᱜ ᱞᱟᱹᱜᱤᱫ᱾ ᱯᱚᱭᱥᱟ ᱠᱚ! ᱚᱸᱰᱮ ᱪᱚᱴ ᱨᱮ ᱫᱮᱡ ᱠᱟᱛᱮ ᱠᱚ ᱮᱱᱮᱡ ᱵᱟᱲᱟᱭ ᱠᱟᱱᱟ ᱠᱚᱲᱟ ᱠᱚ᱾ ᱛᱚ ᱟᱞᱮ ᱦᱚᱸ ᱚᱱᱛᱮ ᱪᱚᱴ ᱥᱮᱫ ᱫᱮᱡᱚᱜ ᱞᱮ ᱠᱩᱨᱩᱢᱩᱴᱩᱭᱟ᱾ ᱥᱨᱤ ᱥᱨᱤ ᱵᱟᱛᱷᱟᱣ ᱵᱚᱨᱟᱭ ᱛᱷᱟᱱᱥᱟᱞᱤ ᱱᱚᱰᱮ ᱠᱚ ᱚᱞ ᱠᱟᱜᱼᱟ᱾ ओ भाई, क्या व्यू है! ᱦᱤᱱᱫᱤ᱾ ᱜᱚᱰ᱾ ᱤᱧ ᱨᱮᱱ ᱜᱟᱛᱮ ᱠᱚ ᱧᱟᱢ ᱠᱟᱜ ᱠᱚᱣᱟ, ᱱᱩᱠᱩ ᱧᱮᱞ ᱫᱟᱲᱮ ᱠᱚ ᱠᱟᱱᱟ ᱯᱮ᱾ हाय बोलो एक बार। ओ, कहाँ से हो आप लोग? बताओ। सेरपांगुरी। ठीक है। और फिर से एक बार हाय बोलो। अच्छा, ठीक है, thank you. हाय करने के लिए thank you. ᱧᱮᱞ ᱫᱟᱲᱮᱭᱟᱜ ᱯᱮ ᱦᱟᱱᱛᱮ ᱟᱹᱰᱤ ᱢᱚᱡᱽ ᱧᱮᱞᱚᱜ ᱠᱟᱱᱟ᱾ ᱱᱚᱣᱟ ᱠᱚᱨᱮ ᱱᱤᱛᱚᱜ ᱫᱚ ᱦᱚᱲ ᱠᱚ ᱫᱩᱲᱩᱵ ᱡᱤᱨᱟᱹᱜᱼᱟ᱾ ᱟᱨ ᱱᱤᱛᱚᱜ ᱫᱚ ᱟᱞᱮ ᱱᱚᱰᱮ ᱛᱷᱚᱲᱟ ᱞᱮ ᱯᱷᱳᱴᱳᱜᱼᱟ, ᱟᱨ ᱯᱷᱳᱴᱳ ᱠᱟᱛᱮ ᱱᱤᱛ ᱟᱨᱦᱚᱸ ᱞᱮ ᱯᱷᱮᱰᱚᱜᱼᱟ᱾ ᱡᱚᱛᱚ ᱠᱷᱚᱡ ᱪᱚᱴ ᱩᱛᱟᱹᱨ ᱞᱮ ᱦᱮᱡ ᱠᱟᱱᱟ᱾ ᱟᱨ ᱱᱤᱛᱚᱜ ᱢᱤᱫᱴᱮᱡ ᱜᱟᱛᱮ ᱦᱮᱡ ᱮᱱᱟ ᱤᱧ ᱨᱮᱱ᱾ हाय पीके, हाय बोलो, हाय बोलो। हाय, हाय, हाय। कैसा लगा आके, मतलब, चढ़ के? कौन है? कोई भी नहीं है, मतलब, वीडियो बना रहा हूँ। हाय, बहुत अच्छा लगा। सुरभि, कैसा लगा? ᱪᱮᱫ ᱞᱮᱠᱟᱢ ᱟᱹᱭᱠᱟᱹᱣ ᱠᱮᱫᱟ? ᱦᱚᱲ ᱛᱮ ᱨᱚᱲ ᱢᱮ᱾ ᱟᱹᱰᱤ ᱟᱹᱰᱤ ᱢᱚᱡᱽ᱾ ᱵᱷᱤᱭᱩ ᱢᱟ ᱟᱹᱰᱤ ᱢᱚᱡᱽ ᱜᱮ᱾ ᱟᱪᱪᱷᱟ, ᱵᱷᱤᱭᱩ ᱢᱟ ᱮᱠᱫᱚᱢ ᱟᱹᱰᱤ ᱢᱚᱡᱽ᱾ ᱯᱤᱠᱮ? ᱛᱤᱱᱟᱹᱜ ᱢᱚᱡᱽ ᱵᱷᱤᱭᱩ ᱦᱟᱱᱛᱮ᱾ ᱟᱹᱰᱤ ᱢᱚᱡᱽ᱾ ᱦᱟᱱᱛᱮ ᱪᱟᱞᱟᱜ ᱵᱮᱱ, ᱰᱨᱟᱜᱚᱱ ᱯᱷᱞᱟᱭ ᱢᱮᱱᱟᱜ ᱠᱚᱣᱟ᱾ चलो, यहाँ पे फोटो खींचना मेरा। गिर जाओगे संभाल के। नहीं गिरेंगे रे हम। तुम्हारा फोन कहाँ है? मरेंगे नहीं। तुम्हारा फोन कहाँ है? पीके। हाँ, बोलो। एक बात बताओ, हाँ। हाँ, बताओ। अच्छा, आप कैसे हो? मैं बहुत अच्छी हूँ। अच्छा। नहीं, मैं अंदर से बहुत अच्छी हूँ। अंदर से? बाहर से भी अच्छी हूँ। क्या, मतलब, क्या सब्जी खा के आया है? सब्जी आलू फ्राई ही खाया। ᱵᱟᱣᱠᱷᱩᱝᱜᱽᱨᱤ ᱵᱩᱨᱩ ᱨᱮᱱᱟᱜ ᱪᱚᱴ ᱩᱛᱟᱹᱨ ᱞᱮ ᱫᱮᱡ ᱞᱮᱱᱟ᱾ ᱟᱫᱚ ᱱᱤᱛᱚᱜ ᱫᱚ ᱯᱷᱮᱰᱚᱜ ᱠᱟᱱᱟᱞᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱝᱠᱟ ᱯᱷᱮᱰᱚᱜ, ᱣᱟᱣ, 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 ᱯᱷᱮᱰᱚᱜ ᱠᱟᱱᱟ᱾ Oh God. ᱢᱮᱱᱠᱷᱟᱱ ᱤᱧ ᱫᱚ ᱱᱚᱣᱟ ᱜᱤᱧ ᱢᱮᱱᱟ, ᱞᱟᱭᱤᱯᱷ ᱨᱮ ᱡᱚᱛᱚᱣᱟᱜ ᱪᱤᱠᱟ ᱞᱟᱜᱟ ᱡᱟᱹᱨᱩᱲᱟ᱾ ᱥᱟᱱᱛᱟᱞᱤ ᱵᱷᱟᱥᱟ ᱛᱮ ᱵᱞᱚᱜ ᱵᱮᱱᱟᱣᱤᱡ ᱟᱥᱟᱢ ᱨᱮᱱ ᱴᱚᱯ ᱤᱭᱩᱴᱩᱵᱟᱨ ᱤᱧ ᱧᱟᱢ ᱠᱮᱫᱮᱭᱟ, ᱜᱩᱞᱟᱵᱥᱚᱱ᱾ ᱜᱩᱞᱟᱵᱥᱚᱱ ᱵᱚᱭᱦᱟ, ᱨᱚᱲ ᱢᱮ᱾ ᱦᱮᱞᱳ, ᱦᱮᱞᱳ, ᱡᱚᱛᱚ ᱠᱚ ᱟᱹᱰᱤ ᱡᱚᱦᱟᱨ᱾ ᱟᱹᱰᱤ ᱵᱮᱥ ᱜᱮ, ᱪᱮᱫᱟᱜ ᱪᱚᱝ ᱱᱤᱭᱟᱹ ᱵᱟᱨ ᱫᱚ ᱛᱷᱟᱨᱰ ᱴᱟᱭᱤᱢ ᱦᱩᱭᱩᱜ ᱠᱟᱱ ᱛᱤᱧᱟᱹ ᱫᱮᱡ᱾ ᱟᱨ ᱛᱮᱦᱮᱧ ᱫᱚ ᱟᱹᱰᱤ ᱠᱟᱡᱟᱠ ᱜᱮᱞᱮ ᱫᱮᱨᱤ ᱠᱟᱱᱟ, ᱪᱮᱫᱟᱜ ᱪᱚᱞᱮ ᱡᱚᱢ ᱟᱹᱜᱩᱭᱮᱫᱟ ᱛᱚ, ᱯᱟᱨᱴᱤ ᱠᱟᱱᱟᱞᱮ᱾ ᱪᱮᱫ ᱵᱟᱢ ᱞᱟᱸᱜᱟ ᱵᱟᱲᱟ ᱞᱮᱱᱟ? ᱞᱟᱸᱜᱟ? ᱤᱧ ᱢᱟᱛᱚ ᱮᱠᱫᱚᱢ ᱟᱹᱰᱤ ᱞᱟᱸᱜᱟ ᱟᱹᱭᱠᱟᱹᱣ ᱛᱷᱚᱲᱟ ᱜᱟᱱ ᱱᱚᱜᱼᱚᱭ ᱮᱱᱛᱮ ᱟᱭᱢᱟ ᱫᱤᱱ ᱯᱚᱨᱮ ᱵᱩᱨᱩ ᱫᱮᱡ ᱛᱷᱚᱨ, ᱚᱱᱟᱛᱮ ᱵᱩᱞᱩ ᱠᱚ ᱪᱩᱴᱩ ᱠᱚ ᱛᱷᱚᱲᱟ ᱜᱟᱱ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱤᱛᱚᱜ ᱫᱚᱞᱮ ᱯᱷᱮᱰᱚᱜ ᱠᱟᱱᱟ᱾ ᱮᱠᱮᱱ ᱥᱟᱨᱡᱚᱢ ᱫᱟᱨᱮ᱾ ᱱᱚᱣᱟ ᱵᱟᱠᱷᱩᱝᱜᱽᱨᱤ ᱵᱩᱨᱩ ᱨᱮ ᱟᱭᱢᱟ ᱢᱚᱱᱫᱤᱨ ᱧᱟᱢᱚᱜᱼᱟ, ᱢᱚᱱᱫᱤᱨ, ᱴᱮᱢᱯᱚᱞ ᱟᱭᱢᱟ ᱧᱟᱢᱚᱜᱼᱟ, ᱢᱮᱱᱠᱷᱟᱱ ᱟᱞᱮ ᱫᱚ ᱴᱚᱯ ᱩᱛᱟᱹᱨ ᱞᱮ ᱪᱟᱞᱟᱣ ᱞᱮᱱᱟ᱾ ᱟᱫᱚ ᱱᱤᱛᱚᱜ ᱫᱚᱞᱮ ᱯᱷᱮᱰᱚᱜ ᱠᱟᱱᱟ᱾ ᱟᱨ ᱯᱟᱥᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱟ, ᱪᱮᱫᱟᱜ ᱥᱮ ᱱᱤᱛᱚᱜ ᱟᱨ ᱧᱮᱧᱮᱞᱟᱜ ᱡᱤᱱᱤᱥ ᱚᱱᱠᱟ ᱥᱯᱮᱥᱟᱞ ᱪᱮᱫ ᱦᱚᱸ ᱵᱟᱹᱱᱩᱜᱼᱟ᱾ ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱢᱟ ᱟᱪᱪᱷᱟ, ᱱᱚᱣᱟ ᱵᱷᱤᱰᱤᱭᱳ ᱨᱮᱫᱚ ᱤᱱᱠᱟ ᱜᱮ, ᱵᱟᱭ ᱵᱟᱭ᱾ ᱵᱟᱭ ᱵᱟᱭ, ᱵᱟᱭ᱾